ᱠᱟᱹᱥᱤ ᱟᱨ ᱵᱟᱝ ᱥᱤᱨᱯᱟᱹ ᱢᱮᱱᱟᱜ ᱟᱠᱟᱫ ᱠᱤᱱᱟ᱾ ᱱᱚᱣᱟ ᱠᱷᱮᱞ ᱨᱮ ᱡᱟᱦᱟᱸᱭ ᱴᱤᱢ ᱠᱤᱱ ᱡᱤᱛᱠᱟᱹᱨᱚᱜᱼᱟ, ᱢᱤᱫᱴᱟᱝ ᱥᱤᱨᱯᱟᱹ ᱞᱟᱹᱜᱤᱫ ᱠᱤᱱ ᱦᱚᱠᱫᱟᱨᱚᱜᱼᱟ᱾ ᱡᱚᱵᱚᱨᱫᱚᱥᱛ ᱠᱷᱮᱞᱳᱰ ᱢᱮᱱᱠᱷᱟᱱ ᱱᱚᱰᱮ ᱫᱤᱥᱚᱢ 5 ᱱᱚᱢᱵᱚᱨ ᱜᱮᱢ ᱠᱤᱱ ᱧᱟᱢ ᱟᱠᱟᱫᱟ ᱱᱤᱛᱚᱝ ᱵᱷᱩᱲᱵᱮᱲᱟ᱾ ᱵᱷᱩᱲᱵᱮᱲᱟ लंबी रेस की घोड़ा है, लेकिन उससे पहले जनाब अपोनेंट टीम तिले घुटू वो भी कम नहीं है। ᱡᱚᱦᱟᱨ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱯᱮᱲᱟ ᱦᱚᱲ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱱᱚᱣᱟ ᱵᱚᱞ ᱮᱱᱮᱡ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨ ᱮᱱᱟ᱾ ᱟᱨ ᱛᱮᱦᱮᱧ ᱫᱚᱧ ᱥᱮᱴᱮᱨ ᱟᱠᱟᱱᱟ ᱱᱚᱣᱟ ᱫᱚ ᱫᱚᱞᱠᱤ, ᱡᱟᱦᱟᱸ ᱪᱮ ᱱᱚᱣᱟ ᱫᱚ ᱪᱩᱣᱟᱹᱯᱩᱲᱤ ᱯᱚᱧᱪᱟᱭᱮᱛ ᱨᱮᱜᱮ ᱱᱟᱜ ᱦᱮᱱᱟᱜᱼᱟ, ᱠᱩᱥᱱᱤ ᱵᱞᱚᱠ, ᱵᱷᱚᱸᱡᱽ ᱫᱤᱥᱚᱢ, ᱳᱰᱤᱥᱟ᱾ ᱛᱚ ᱛᱮᱦᱮᱧᱟᱜ ᱛᱟᱹᱨᱤᱠᱷ ᱫᱚ ᱦᱩᱭᱩᱜ ᱠᱟᱱᱟ 16 ᱚᱠᱴᱳᱵᱚᱨ 2025, ᱜᱩᱨᱩᱵᱟᱨ᱾ ᱛᱚ ᱫᱮᱞᱟ ᱵᱚᱱ ᱛᱮᱦᱮᱧᱟᱜ ᱱᱚᱣᱟ ᱵᱚᱞ ᱮᱱᱮᱡ ᱵᱞᱚᱜ ᱵᱷᱤᱰᱤᱭᱳ ᱱᱟᱜ ᱤᱧ ᱫᱮᱠᱷᱟᱣ ᱵᱚᱱᱟ ᱟᱨ ᱥᱟᱱᱟᱢ ᱵᱚᱭᱦᱟ ᱠᱚᱜᱮ ᱱᱟᱜ ᱟᱨ ᱵᱩᱦᱤᱱ ᱠᱚᱜᱮ ᱱᱟᱜ ᱠᱩᱥᱤᱭᱟᱜᱼᱟ ᱠᱤᱪᱷᱩ ᱱᱚᱣᱟ ᱵᱚᱞ ᱮᱱᱮᱡ ᱫᱚ᱾ ᱫᱮᱞᱟ ᱵᱚᱱ ᱠᱷᱟᱱ ᱛᱮᱦᱮᱧᱟᱜ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱜᱼᱟ᱾ ᱵᱚᱭᱦᱟ ᱠᱚ, ᱫᱮᱞᱟ ᱵᱚᱱ ᱱᱤᱛᱚᱜ ᱫᱚ ᱱᱚᱣᱟ ᱜᱚᱰᱟ ᱛᱟᱞᱟ ᱨᱮᱜᱮ ᱱᱟᱜ ᱤᱧ ᱫᱮᱠᱷᱟᱣ ᱵᱚᱱᱟ᱾ ᱱᱩᱠᱩ ᱫᱚ ᱠᱩᱞᱰᱤᱦᱟᱹ ᱵᱷᱟᱨᱥᱮᱥ ᱱᱤᱥᱪᱤᱱᱛᱯᱩᱨ ᱵᱷᱤᱛᱨᱤ ᱨᱮᱱᱟᱜ ᱠᱳᱣᱟᱴᱟᱨ ᱯᱷᱟᱭᱱᱟᱞ ᱮᱱᱮᱡ ᱦᱩᱭᱩᱜᱼᱟ᱾ ᱟᱨ ᱱᱚᱣᱟ ᱠᱳᱣᱟᱴᱟᱨ ᱯᱷᱟᱭᱱᱟᱞ ᱨᱮᱱᱟᱜ ᱚᱠᱚᱭ ᱠᱚᱠᱚ ᱦᱟᱨ ᱡᱤᱛᱩᱜ ᱠᱟᱱᱟ, ᱛᱚ ᱚᱱᱟ ᱠᱚ ᱥᱟᱱᱟᱢ ᱠᱚ ᱛᱮᱜᱮ ᱵᱚᱱ ᱧᱮᱞ ᱥᱟᱸᱜᱮ ᱠᱚᱣᱟ᱾ ᱫᱮᱞᱟ ᱵᱚᱱ ᱮᱱᱠᱷᱟᱱ ᱱᱚᱣᱟ ᱵᱞᱚᱜ ᱵᱷᱤᱰᱤᱭᱳ ᱫᱚ ᱱᱚᱰᱮ ᱠᱷᱚᱱ ᱜᱤᱧ ᱮᱛᱚᱦᱚᱵ ᱠᱮᱫᱟ᱾ ଧନ୍ୟବାଦ ସଜନ ଭାଇ। ବର୍ତ୍ତମାନ ଚାଲନ୍ତୁ ଗ୍ରୁପ ସି କ୍ୱାର୍ଟର ଫାଇନାଲର ମ୍ୟାଚ୍। ମ୍ୟାଚ୍ ବର୍ତ୍ତମାନ ନିଶ୍ଚିତପୁର ଏଫ୍ସି ବନାମ ପ୍ରତିଦ୍ୱନ୍ଦ୍ୱୀ ଟିମ୍ ଜୁନିୟର ଜି.ଏସ୍. ବାରେଗଡ଼ା କୁଲଡିହା। लेकिन भरोसा का मुकाबला यहाँ पर दोनों टीम के चेज है। कमाल का किक इस बार कुलडीहा की ओर से, मौका सीधे गोलकीपर के सामने। ᱟᱹᱰᱤ ᱱᱟᱯᱟᱭ ᱢᱚᱠᱟᱵᱞᱟ ᱱᱚᱰᱮ ᱡᱮᱢᱚᱱ ᱵᱟᱞᱮ ᱠᱷᱮᱞᱳᱰ ᱨᱮᱜᱮ ᱜᱟᱯᱟ ᱴᱚᱠᱚᱨ ᱥᱤᱨᱯᱟᱹ ᱫᱚ ᱛᱟᱵᱚᱱ, ᱢᱮᱱᱠᱷᱟᱱ ᱱᱚᱰᱮ ᱠᱩᱨᱩᱢᱩᱴᱩ ᱨᱮ ᱵᱟᱱᱟᱨ ᱴᱤᱢ, ᱚᱱᱟ ᱥᱟᱶ ᱥᱟᱶᱛᱮ ᱚᱠᱟ ᱴᱤᱢ ᱠᱚ ᱱᱤᱭᱟᱹ ᱠᱚ ᱥᱟᱸᱜᱮ ᱧᱟᱢ ᱟᱠᱟᱫ ᱜᱮᱭᱟ᱾ ᱟᱨ ᱯᱨᱚᱦᱟᱨ ᱠᱩᱨᱩᱢᱩᱴᱩ ᱮᱠᱤ ᱥᱟᱵ ᱞᱟᱹᱜᱤᱫ ᱛᱮ ᱥᱟᱢᱱᱟ ᱨᱮ ᱨᱟᱡᱮᱱᱫᱨᱚ ᱢᱮᱱᱟᱜ ᱟᱠᱟᱫ ᱴᱤᱢ ᱠᱮᱯᱴᱮᱱ ᱱᱤᱥᱪᱤᱛᱯᱩᱨ ᱯᱟᱦᱴᱟ ᱥᱮᱫ ᱠᱷᱚᱱᱟᱜ, ᱢᱮᱱᱠᱷᱟᱱ ᱱᱚᱰᱮ ᱨᱚᱜ ᱨᱚᱯᱚᱜ ᱪᱟᱹᱞᱩ ᱟᱠᱟᱱᱟ᱾ ᱠᱟᱰᱟ ᱵᱷᱤᱲᱟᱹ ᱞᱮᱠᱟ ᱨᱚᱯᱚᱜ ᱧᱟᱯᱟᱢ ᱟᱠᱟᱱ ᱛᱟᱠᱚ ᱵᱟᱱᱟᱨ ᱴᱤᱢ ᱠᱷᱮᱞᱳᱰᱤᱭᱟᱹ᱾ ᱚᱠᱚᱭ ᱴᱤᱢ ᱦᱚᱸ ᱚᱠᱚᱭ ᱢᱮᱱᱟᱜ ᱠᱚ ᱩᱱᱠᱩ ᱫᱚ ᱵᱟᱝ ᱠᱟᱱᱟ᱾ ᱡᱮᱦᱮᱛᱩ ᱠᱚ ᱪᱚᱨᱪᱟᱭᱟ ᱱᱚᱰᱮ ᱱᱤᱛᱚᱝ ᱫᱚ ᱠᱩᱞᱰᱤᱦᱟᱹ ᱯᱷᱩᱴᱵᱚᱞ ᱴᱤᱢ ᱥᱟᱢᱟᱝ ᱨᱮ ᱢᱮᱱᱟᱜ ᱟᱠᱟᱫ ᱠᱚᱣᱟ ᱱᱤᱥᱪᱤᱛᱯᱩᱨ ᱯᱷᱩᱴᱵᱚᱞ ᱴᱤᱢ᱾ ᱟᱨ ᱚᱱᱟ ᱥᱟᱶ ᱥᱚᱸᱜᱮ ᱱᱤᱛᱚᱝ ᱢᱮᱱᱟᱜ ᱟᱠᱟᱫ ᱜᱮᱭᱟ ᱱᱤᱛᱚᱝ ᱱᱤᱥᱪᱤᱛᱯᱩᱨ ᱥᱟᱢᱱᱟ ᱨᱮ᱾ ᱱᱤᱥᱪᱤᱛᱯᱩᱨ᱾ आगे बढ़ने का यहाँ पर आकर्षक जमीन की और डिफेंडर के लिए अच्छी स्पीड के साथ साथ यहाँ पर अच्छी मजबूत के साथ साथ यहाँ पर परफॉर्म नहीं कर पाए हैं। आगे कुलडीहा, प्रवीण का मौका। पानीगोंडा कुलडीहा फुटबॉल टीम। देखना होगा आखिरकार, लेकिन सामने में आरएमके पूरी तरह से तैयार है। इससे पहले निश्चितपुर यहाँ पर गेंद को छीनने में कामयाब। आखिरकार ᱱᱚᱣᱟ ᱴᱤᱢ ᱠᱚ ᱵᱚᱨᱛᱚᱢᱟᱱ ᱨᱮ ᱫᱮᱠᱷᱟ ᱛᱟᱦᱞᱮ ᱱᱤᱭᱚᱱᱛᱨᱚᱱ ᱨᱮ ᱵᱟᱦᱟᱱ ᱪᱚᱲᱚᱠ ᱮᱵᱚᱝ ᱨᱚᱭᱮᱪᱷᱮ ᱜᱨᱟᱣᱩᱱᱰ ᱢᱟᱭᱱᱮᱨ ଐତିହାସିକ ମ୍ୟାଚ୍ ଆମେ ଦେଖିବା। ଏହି ଟୁର୍ଣ୍ଣାମେଣ୍ଟର ସମାପନ ସମାରୋହ ଶୁଭ ମନାଯିବ ଆସନ୍ତାକାଲି ଏହି କଳ୍କୀ ମିନି ଷ୍ଟାଡିୟମ ମଧ୍ୟରେ। निश्चितपुर का मौका बन सकता है। 10 नंबर से बहुत बड़ा गलती इस वक्त हिस्ट्री नहीं कर पाए हैं। ସୁଦ୍ଧା ଏହି କ୍ୱାର୍ଟର ଫାଇନାଲ ମ୍ୟାଚ୍ ରହିଛି। ଦୁଇ ଦଳଙ୍କ ମଧ୍ୟରେ ସଂଘର୍ଷ ସତେ ଯେମିତି ଲାଗୁଛି କୁରୁକ୍ଷେତ୍ର ମହାଭାରତର ମହାଲଢ଼େଇ। ଗୋଟିଏ ପାର୍ଶ୍ୱରେ ଅଛନ୍ତି ପାଣ୍ଡବ ତ ଅନ୍ୟ ପାର୍ଶ୍ୱରେ ଅଛନ୍ତି କୌରବ। ଏବଂ ଏ ପ୍ରତିଯୋଗିତା ପାଇଁ ସାମ୍ନାରେ ବର୍ତ୍ତମାନ ତା ପ୍ରତିଦ୍ୱନ୍ଦ୍ୱୀ ଟିମ୍ ନିଶ୍ଚିତପୁର। ଅବଶ୍ୟ କିକ୍। ଧନ୍ୟବାଦ ଦେବି, ଧନ୍ୟବାଦ ଦେବି ଆନନ୍ଦ ସାରଙ୍କୁ। ଆମ ଗହଣରେ ଉପସ୍ଥିତ ଅଛନ୍ତି। ନିଶ୍ଚିତ ରୂପରେ ଅନେକ ଅନେକ ସ୍ୱାଗତ ଅଛି। ଆନନ୍ଦ ସାର ଆମ ଗହଣରେ ଅଛନ୍ତି ଏବଂ ମୁଖ୍ୟମନ୍ତ୍ରୀ ମଞ୍ଚରେ ଅଛନ୍ତି ଆନନ୍ଦ ସାର ମହୋଦୟ। निश्चितपुर ने इस वक्त आगे और ଟୁର୍ଣ୍ଣାମେଣ୍ଟ ନିଶ୍ଚିତ ରୂପରେ ଧନ୍ୟବାଦ ଚାହିଁବେ ମ୍ୟୁଜିକ୍ ଟେକ୍ନିସିଆନକୁ। ପ୍ରତ୍ୟେକ ମୁହୂର୍ତ୍ତରେ ସମସ୍ତ ମଧୁର ସଙ୍ଗୀତ ସହିତ ଆମକୁ ଝୁମେଇ ଦେଇଛନ୍ତି ଏହି ଟୁର୍ଣ୍ଣାମେଣ୍ଟ ଆଜି ଦ୍ୱିତୀୟ ଦିବସରେ। ଧନ୍ୟବାଦ ଦେବି ମ୍ୟୁଜିକ୍ ଟେକ୍ନିସିଆନ ମହୋଦୟ। ଆଉ ବର୍ତ୍ତମାନ ଲୋକମାନେ ଫେରିଯିବା ପରେ ଏକାନ୍ତ ଭାବରେ प्रथम ग्रुप सी क्वार्टर फाइनल मैच कुछ न कुछ करना होगा। टीम कप्तान की कंधों पर बड़ी जिम्मेदारी इस बात का मनोज हुई टीम के लिए। Jersey number 9, ᱵᱤᱥᱠᱮᱴᱯᱩᱨ᱾ दोनों ही टीम दूसरे दलों की ओर से बिलोंग करते हैं। आमने सामने हुए हैं दोनों ही बब्बर शेर। बब्बर शेर के बीच में होता हुआ ये 440 वोल्ट का मुकाबला। आज होगा ये मैदान में जंग। लेकिन इस बार स्विंग की, लेकिन उससे पहले गेंद कब्जा कर चुका है बिशनपुर ने। उन्हें पास कर दिया। ᱟᱨ ᱦᱩᱭ ᱫᱟᱲᱮᱭᱟᱜᱼᱟ, ᱮᱱᱠᱷᱟᱱ ᱱᱮᱛᱟᱨ ᱦᱩᱭ ᱫᱟᱲᱮᱭᱟᱜᱼᱟ, ᱢᱮᱱᱛᱮ ᱵᱚᱞ ᱯᱟᱨᱚᱢᱮᱱᱟ, ᱩᱱᱠᱩ ᱥᱤᱫᱷᱟᱹ ᱠᱚ ᱞᱟᱭᱤᱱ ᱯᱟᱨ᱾ ᱤᱥ ᱥᱚᱢᱚᱭ ᱜᱚᱢᱠᱮ ᱜᱮ ᱯᱟᱨ ᱩᱯᱟᱭ ᱛᱮ ᱠᱟᱞᱥᱤ ᱢᱮᱱᱟᱜ ᱠᱮᱫ ᱜᱮᱭᱟ, ᱥᱮᱨᱢᱟ ᱨᱮᱜᱮ ᱱᱚᱣᱟ ᱢᱮᱱᱫᱚ ᱜᱟᱢᱟ ᱫᱚ ᱵᱟᱹᱱᱩᱜᱼᱟ᱾ ᱚᱱᱟ ᱫᱚ ᱥᱮᱨᱢᱟ ᱨᱮᱜᱮ ᱱᱚᱣᱟ ᱢᱮᱱᱫᱚ ᱜᱟᱢᱟ ᱫᱚ ᱵᱟᱹᱱᱩᱜᱼᱟ᱾ ᱩᱱᱟᱹᱜ ᱜᱟᱱ ᱵᱤᱥᱛᱤ ᱜᱟᱢᱟ ᱫᱚ ᱥᱠᱳᱨ ᱫᱚ ᱵᱟᱹᱱᱩᱜᱼᱟ, ᱪᱮᱫᱟᱜ ᱥᱮ ᱪᱮᱫ ᱦᱚᱸ ᱵᱟᱝ᱾ ᱤᱥ ᱥᱚᱢᱚᱭ ᱱᱚᱣᱟ ᱧᱟᱢ ᱟᱠᱟᱫᱟ᱾ ᱢᱤᱫᱴᱤᱡ ᱵᱮᱱᱰ ᱨᱚᱢᱟ ᱴᱷᱤᱠ ᱥᱟᱢᱱᱟ ᱨᱮ ᱢᱮᱱᱟᱭ ᱠᱟᱱᱟ ᱢᱮᱱᱫᱚ ᱟᱵᱚ ᱯᱨᱚᱛᱤᱫᱣᱚᱱᱫᱤ ᱴᱤᱢ ᱮᱢᱱᱤ ᱦᱚᱲ ᱵᱤᱥᱱᱩᱯᱩᱨ, ᱵᱤᱥᱱᱩᱯᱩᱨ ᱡᱚᱵᱚᱨᱫᱚᱥᱛ ᱨᱚᱢᱟ ᱪᱟᱞᱩ ᱠᱟᱱ ᱜᱮᱭᱟ᱾ ᱫᱚᱨᱥᱚᱠ ᱠᱚ ᱱᱤᱨᱟᱥ ᱨᱮ ᱢᱮᱱᱟᱭ ᱠᱤ ᱚᱸᱰᱮ ᱩᱱᱩᱢ ᱧᱮᱞᱛᱮ ᱢᱮᱱᱫᱚ ᱥᱩᱠᱟ ᱠᱚ ᱛᱟᱭᱚᱢ ᱛᱮ ᱤᱥ ᱫᱩᱯᱩᱨ ᱨᱮ ᱠᱟᱹᱴᱤᱡ ᱥᱟᱢᱱᱮ ᱥᱟᱢᱱᱮ ᱠᱚ ᱦᱤᱡᱩᱜ ᱠᱟᱱᱟ ᱥᱟᱛᱮ ᱟᱜᱟᱢᱤ ᱥᱤ ᱠᱚ ᱱᱮᱴ ᱴᱩᱨᱱᱟᱢᱮᱱᱴ ᱨᱮ ᱠᱤᱪᱷᱤ ᱥᱮᱠᱮᱱᱰ ᱨᱮ ᱮᱨᱟ ᱢᱮᱱᱛᱮ ᱟᱜᱟᱢᱤ ᱥᱤ ᱴᱤᱢ ᱛᱟᱭᱚᱢ ᱨᱮ ᱱᱚᱰᱮ ᱠᱷᱚᱱ ᱜᱮ ᱵᱚᱱ ᱧᱮᱞᱮᱜᱼᱟ, ᱥᱟᱯᱷᱟ ᱞᱟᱹᱜᱤᱫ ᱛᱮ ᱠᱩᱨᱩᱢᱩᱴᱩ ᱪᱟᱹᱞᱩ ᱟᱠᱟᱱ ᱜᱮᱭᱟ ᱡᱮ ᱤᱧ ᱦᱚᱧ ᱫᱟᱲᱮᱜ ᱜᱮᱭᱟ, ᱤᱧ ᱦᱚᱧ ᱫᱟᱲᱮᱜ ᱜᱮᱭᱟ᱾ ᱥᱟᱵ ᱥᱟᱢᱟᱝ ᱨᱮ ᱞᱟᱵᱟᱜ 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 ᱠᱩᱥᱤ ᱦᱚᱸ ᱢᱮᱱᱟᱜ ᱟᱠᱟᱫ ᱠᱚᱜᱮᱭᱟ᱾ ᱠᱩᱨᱩᱢᱩᱴᱩ ᱦᱩᱭ ᱟᱠᱟᱱ ᱱᱚᱰᱮ ᱥᱮᱱ ᱵᱚᱪᱷᱚᱨ ᱯᱨᱤᱛᱚᱢ ᱠᱤ ᱛᱟᱠ ᱦᱩᱭ ᱫᱟᱲᱮᱭᱟᱜᱼᱟ, ᱱᱚᱰᱮ ᱫᱤᱯᱚᱠ ᱥᱩᱨ ᱜᱮ ᱢᱮᱱᱟᱜ ᱟᱠᱟᱫ ᱜᱮᱭᱟ, ᱢᱮᱱᱠᱷᱟᱱ ᱦᱩᱭ ᱥᱟᱹᱨᱤ ᱫᱷᱟᱨᱟ ᱜᱮ ᱢᱮᱱᱠᱷᱟᱱ ᱵᱤᱞᱚᱢ ᱠᱟᱛᱮ ᱜᱮ ᱯᱮᱲᱟ ᱠᱟᱱᱟ ᱢᱟᱱᱚᱛᱟᱱ ᱥᱩᱨᱟᱹᱭ ᱦᱮᱢᱵᱨᱚᱢ ᱥᱟᱶ ᱛᱮᱜᱮ ᱢᱟᱱᱮ ᱴᱩᱰᱩ ᱥᱟᱢᱱᱟ ᱨᱮ ᱢᱮᱱᱟᱜ ᱠᱤᱱᱟ ᱠᱤᱯᱚᱨ ᱜᱨᱩᱯ ᱨᱮ᱾ ᱟᱵᱚ ᱱᱤᱛᱚᱜ ᱫᱚ ᱫᱩᱞᱠᱤ ᱠᱚᱲᱟ ᱠᱷᱚᱱᱟᱜ ᱡᱟᱦᱟᱸ ᱠᱟᱹᱥᱤ ᱠᱚ ᱠᱤᱨᱤᱧ ᱟᱠᱟᱫ ᱠᱚᱣᱟ ᱟᱨ ᱯᱨᱟᱭᱤᱡᱽ ᱠᱟᱹᱥᱤ ᱩᱱᱠᱩ ᱜᱮ ᱱᱟᱜ ᱤᱧ ᱫᱮᱠᱷᱟᱣ ᱟᱵᱚᱱ ᱠᱟᱱᱟ᱾ ᱡᱟᱦᱟᱸ ᱠᱚ ᱱᱩᱠᱩ ᱫᱚ ᱱᱟᱜ ᱠᱷᱟᱹᱥᱤ ᱯᱨᱟᱭᱤᱡᱽ ᱜᱮᱠᱚ ᱫᱚᱦᱚ ᱟᱠᱟᱫ ᱠᱚᱣᱟ ᱫᱩᱞᱠᱤ ᱠᱚᱲᱟ ᱠᱷᱚᱱᱟᱜ᱾ ᱵᱟᱝ, ᱠᱳᱰ ᱵᱟᱝ ᱨᱮᱦᱚᱸ, ᱴᱟᱣᱟᱨ ᱨᱮᱦᱚᱸ ᱠᱳᱰ ᱯᱮᱨᱮᱡ ᱜᱮᱭᱟ᱾ ᱟᱹᱰᱤ ᱵᱟᱨ ᱮᱱᱟᱱ ᱫᱚ ᱵᱟᱹᱧ ᱧᱮᱞ ᱞᱮᱫᱼᱟ, ᱟᱹᱰᱤ ᱛᱟᱭᱱᱚᱢ᱾ ᱪᱟᱵᱟ ᱟᱠᱟᱱᱟ᱾ ᱵᱚᱭᱦᱟ ᱠᱚ, ᱱᱚᱣᱟ ᱡᱟᱦᱟᱸ ᱯᱮᱱᱟᱞᱴᱤ ᱥᱚᱴ ᱵᱚ ᱧᱮᱞ ᱠᱮᱜᱼᱟ, ᱠᱚ ᱛᱟᱦᱮᱸ ᱠᱟᱱᱟ ᱠᱩᱞᱰᱤᱦᱟᱹ ᱵᱷᱟᱨᱥᱮᱥ ᱱᱤᱥᱪᱤᱱᱛᱯᱩᱨ᱾ ᱛᱚ ᱱᱚᱣᱟ ᱨᱮᱫᱚ ᱱᱤᱥᱪᱤᱱᱛᱯᱩᱨ ᱴᱷᱮᱱ ᱠᱷᱚᱱ ᱡᱟᱦᱳᱠ ᱠᱩᱞᱰᱤᱦᱟᱹ ᱯᱮᱱᱟᱞᱴᱤ ᱥᱚᱴ ᱛᱮ ᱩᱭᱱᱟᱨ ᱮᱱᱟᱭ᱾ ᱛᱚ ᱠᱩᱞᱰᱤᱦᱟᱹ ᱡᱟᱦᱳᱠ ᱥᱮᱠᱨᱮᱴᱟᱨᱤ ᱜᱚᱢᱠᱮ ᱦᱚᱸᱧ ᱥᱟᱨᱦᱟᱣᱮᱭᱟ᱾ ᱛᱚᱵᱮ ᱜᱚᱢᱠᱮ ᱠᱚ, ᱛᱮᱦᱮᱧ ᱤᱧ ᱱᱟᱜ ᱤᱧ ᱥᱮᱴᱮᱨ ᱩᱛᱟᱹᱨ ᱟᱠᱟᱱᱟ ᱱᱚᱣᱟ ᱫᱚ ᱫᱩᱞᱠᱤ ᱯᱷᱩᱴᱵᱚᱞ ᱮᱱᱮᱡ ᱡᱟᱭᱜᱟ ᱛᱮᱜᱮ ᱱᱟᱜ ᱠᱩᱞᱤ ᱧᱚᱜ ᱜᱮᱭᱟ᱾ ᱟᱡ ᱠᱤᱪᱷᱤ ᱟᱵᱚ ᱠᱚ ᱛᱟᱞᱟᱨᱮ ᱜᱟᱞᱚᱪ ᱮ ᱫᱚᱦᱚᱭᱟ ᱱᱟᱜ, ᱩᱯᱨᱩᱢ ᱟᱨᱮ ᱮᱢᱟ᱾ ᱜᱚᱢᱠᱮ, ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱟᱹᱞᱤᱧ ᱜᱮ ᱴᱤᱰᱤ ᱦᱟᱸᱥᱫᱟ᱾ ᱟᱨ ᱵᱟᱲᱟᱭ ᱟᱠᱟᱫ ᱜᱮᱭᱟ ᱯᱮ ᱯᱟᱞᱮᱱ, ᱟᱹᱞᱤᱧ ᱱᱟᱦᱟᱜ ᱛᱟᱵᱚᱱ ᱡᱟᱛᱨᱟ ᱫᱩᱱᱤᱭᱟᱹ ᱨᱮᱱ ᱦᱚᱲ ᱠᱟᱱᱟᱞᱤᱧ᱾ ᱟᱨ ᱟᱹᱞᱤᱧᱟᱜ ᱪᱮᱱᱮᱞ ᱦᱚᱸᱯᱮ ᱵᱟᱲᱟᱭ ᱟᱠᱟᱫ ᱜᱮᱭᱟ ᱱᱟᱦᱟᱜ, ᱴᱤᱰᱤ ᱦᱟᱸᱥᱫᱟ ᱚᱯᱷᱤᱥᱤᱭᱟᱞ ᱢᱤᱫᱴᱟᱝ ᱪᱮᱱᱮᱞ ᱢᱮᱱᱟᱜᱼᱟ᱾ ᱛᱚ ᱱᱚᱰᱮ ᱡᱟᱦᱟᱸ ᱨᱮ ᱵᱚᱞ ᱮᱱᱮᱡ ᱱᱟᱦᱟᱜ ᱦᱩᱭᱩᱜ ᱠᱟᱱᱟ ᱛᱮᱦᱮᱧ ᱛᱟᱵᱚᱱ, ᱟᱨ ᱱᱩᱠᱤᱱ ᱜᱚᱢᱠᱮ ᱛᱟᱹᱠᱤᱱ ᱡᱟᱦᱟᱸ ᱠᱤᱱ ᱥᱮᱴᱮᱨ ᱟᱠᱟᱱ, ᱱᱚᱣᱟ ᱫᱚ ᱱᱟᱦᱟᱜ ᱟᱵᱚᱣᱟᱜ ᱯᱨᱚᱯᱚᱨ ᱡᱟᱱᱟᱢ ᱟᱹᱛᱩ ᱠᱟᱱ ᱛᱟᱵᱚᱱᱟ᱾ ᱟᱨ ᱱᱚᱣᱟ ᱡᱟᱱᱟᱢ ᱟᱹᱛᱩ ᱫᱚ ᱱᱟᱦᱟᱜ ᱦᱩᱭᱩᱜ ᱠᱟᱱ ᱛᱟᱵᱚᱱᱟ ᱫᱩᱞᱠᱤ, ᱠᱮᱥᱚᱨᱜᱟᱹᱲᱤᱭᱟᱹ ᱫᱩᱞᱠᱤ ᱱᱟᱦᱟᱜ᱾ ᱟᱨ ᱫᱩᱞᱠᱤ ᱟᱞᱮ ᱢᱟᱱᱮ ᱵᱞᱚᱠ ᱨᱮ ᱵᱟᱨᱭᱟ ᱫᱩᱞᱠᱤ ᱢᱮᱱᱟᱜᱼᱟ᱾ ᱱᱚᱣᱟ ᱫᱚ ᱟᱞᱮ ᱫᱚ 2 ᱱᱚᱢᱵᱚᱨ ᱫᱩᱞᱠᱤ, ᱢᱟᱱᱮ ᱫᱩᱞᱠᱤ 2 ᱢᱮᱱᱛᱮ ᱞᱮ ᱚᱞᱟ᱾ ᱛᱚ ᱱᱚᱣᱟ ᱫᱚ ᱱᱟᱦᱟᱜ ᱥᱩᱞᱮᱯᱟᱴ ᱥᱩᱨ ᱨᱮ ᱛᱟᱵᱚᱱ᱾ ᱟᱨ ᱯᱨᱚᱯᱚᱨ ᱮᱰᱨᱮᱥ ᱫᱚ ᱱᱟᱦᱟᱜ ᱦᱩᱭᱩᱜ ᱠᱟᱱᱟ ᱫᱩᱞᱠᱤ, ᱯᱳᱥᱴ ᱩᱠᱟᱢ, ᱟᱨ ᱵᱷᱟᱭᱟ ᱦᱟᱴ ᱵᱟᱫᱽᱲᱟ᱾ ᱟᱨ ᱱᱚᱜᱼᱚ ᱱᱚᱣᱟ ᱯᱞᱮᱥ ᱨᱮ ᱱᱟᱦᱟᱜ ᱟᱞᱮ ᱢᱟᱱᱮ ᱱᱚᱝᱠᱟ 8 ᱵᱚᱨᱥᱚ ᱦᱩᱭᱩᱜ ᱠᱟᱱᱟ ᱠᱚᱱᱴᱤᱱᱤᱭᱩ ᱱᱟᱦᱟᱜ ᱱᱚᱣᱟ ᱟᱞᱮᱭᱟᱜ ᱯᱨᱳᱜᱨᱟᱢ ᱦᱩᱭ ᱟᱹᱜᱩᱜ ᱠᱟᱱᱟ᱾ ᱛᱚ ᱟᱹᱞᱤᱧ ᱢᱟ ᱵᱤᱥᱮᱥ ᱴᱟᱭᱤᱢ ᱵᱟᱹᱞᱤᱧ ᱮᱢ ᱫᱟᱲᱮᱭᱟᱜᱼᱟ, ᱟᱨ ᱟᱹᱞᱤᱧ ᱫᱚ ᱚᱵᱚᱥᱥᱚ ᱥᱮᱠᱨᱮᱴᱟᱨᱤ ᱦᱚᱸᱞᱤᱧ ᱵᱟᱝ ᱠᱟᱱᱟ, ᱯᱨᱮᱥᱤᱰᱮᱱᱴ ᱦᱚᱸᱞᱤᱧ ᱵᱟᱝ ᱠᱟᱱᱟ᱾ ᱛᱚ ᱟᱹᱞᱤᱧ ᱱᱚᱣᱟ ᱟᱹᱛᱩ ᱨᱮᱱ ᱠᱟᱱᱟᱞᱤᱧ᱾ ᱟᱞᱮ ᱵᱟᱹᱵᱩ ᱦᱚᱲ ᱜᱮ ᱱᱟᱦᱟᱜ ᱥᱮᱠᱨᱮᱴᱟᱨᱤ ᱛᱟᱞᱮ ᱫᱚ, ᱡᱮᱰᱤ ᱦᱟᱸᱥᱫᱟ ᱢᱮᱱᱛᱮ ᱯᱮ ᱵᱟᱲᱟᱭ ᱟᱠᱟᱫ ᱜᱮᱭᱟ ᱱᱟᱦᱟᱜ ᱯᱟᱞᱮᱱ, ᱩᱱᱠᱤᱱ ᱦᱚᱸ ᱟᱹᱰᱤ ᱢᱟᱨᱟᱝ ᱯᱷᱩᱴᱵᱚᱞ ᱯᱞᱮᱭᱟᱨ ᱠᱟᱱᱟ ᱠᱤᱱ᱾ ᱛᱚ ᱟᱞᱮᱭᱟᱜ ᱫᱚ ᱵᱚᱭᱚᱥ ᱦᱩᱭ ᱤᱫᱤᱭᱮᱱᱟ, ᱟᱹᱞᱤᱧ ᱟᱨ ᱱᱤᱛᱚᱜ ᱡᱟᱛᱨᱟ ᱫᱩᱱᱤᱭᱟᱹ ᱞᱤᱧ ᱵᱚᱞᱚᱭᱮᱱ ᱯᱚᱨᱮ ᱟᱹᱞᱤᱧ ᱦᱚᱸ ᱯᱷᱩᱴᱵᱚᱞ ᱛᱮ ᱵᱟᱹᱞᱤᱧ ᱦᱤᱡᱩᱜ ᱠᱟᱱᱟ, ᱵᱟᱠᱷᱟᱱ ᱫᱚ ᱟᱹᱞᱤᱧ ᱦᱚᱸ ᱯᱮ ᱵᱟᱲᱟᱭ ᱵᱟᱲᱟ ᱟᱠᱟᱫ ᱞᱤᱧ ᱜᱮᱭᱟ, ᱯᱟᱞᱮ ᱯᱮ ᱧᱮᱞ ᱵᱟᱲᱟ ᱟᱠᱟᱫ ᱞᱤᱧ ᱜᱮᱭᱟ᱾ ᱩᱱᱫᱤᱱ ᱦᱚᱸ ᱟᱹᱞᱤᱧ ᱢᱟᱱᱮ ᱯᱷᱩᱴᱵᱚᱞ ᱯᱞᱮᱭᱟᱨ ᱠᱟᱱ ᱜᱮᱭᱟᱞᱤᱧ᱾ ᱟᱹᱞᱤᱧ ᱠᱤᱥᱳᱨ ᱠᱞᱟᱵᱽ ᱠᱷᱚᱱ ᱞᱤᱧ ᱮᱱᱮᱡ ᱛᱟᱦᱮᱸᱫ, ᱵᱷᱩᱵᱽᱱᱮᱥᱚᱨ ᱨᱮ ᱡᱟᱦᱟᱸ ᱠᱤᱥᱳᱨ ᱠᱞᱟᱵᱽ ᱢᱮᱱᱟᱜ ᱛᱟᱵᱚᱱᱟ, ᱟᱵᱚ ᱦᱚᱸ ᱜᱚᱴᱟ ᱵᱚᱱ ᱮᱱᱮᱡ ᱟᱠᱟᱫ᱾ ᱛᱚ ᱟᱵᱚ ᱱᱤᱛᱚᱜ ᱮᱴᱟᱜ ᱞᱟᱭᱤᱱ ᱛᱮᱵᱚᱱ ᱪᱟᱞᱟᱣᱮᱱ ᱠᱷᱟᱹᱛᱤᱨ ᱛᱮ ᱱᱚᱣᱟ ᱵᱚᱞ ᱮᱱᱮᱡ ᱫᱩᱱᱤᱭᱟᱹ ᱨᱮ ᱵᱟᱹᱱᱩᱜ ᱵᱚᱱᱟ ᱱᱟᱦᱟᱜ᱾ ᱛᱚ ᱴᱟᱭᱤᱢ ᱠᱚ ᱠᱚᱢ ᱜᱮᱭᱟ, ᱟᱵᱚ ᱵᱟᱲᱟᱭ ᱜᱮᱭᱟ ᱯᱮ ᱡᱟᱛᱨᱟ ᱫᱤᱥᱚᱢ ᱢᱟ ᱜᱚᱴᱟ ᱫᱤᱥᱚᱢ ᱫᱟᱬᱟ ᱦᱩᱭᱩᱜᱼᱟ᱾ ᱛᱚ ᱴᱟᱭᱤᱢ ᱠᱚ ᱠᱚᱢ ᱠᱷᱟᱹᱛᱤᱨ ᱛᱮ ᱱᱚᱣᱟ ᱠᱚᱨᱮ ᱴᱟᱭᱤᱢ ᱵᱟᱵᱚᱱ ᱮᱢ ᱫᱟᱲᱮᱭᱟᱜ ᱠᱟᱱᱟ᱾ ᱛᱚ ᱱᱚᱣᱟ ᱫᱚ ᱱᱟᱦᱟᱜ ᱜᱚᱢᱠᱮ, ᱞᱟᱹᱭ ᱵᱤᱱ, ᱯᱷᱟᱭᱱᱮᱞ ᱫᱚ ᱚᱠᱟ ᱦᱤᱞᱳᱜ ᱱᱟᱦᱟᱜ ᱵᱚ ᱫᱚᱦᱚ ᱟᱠᱟᱫ? ᱯᱷᱟᱭᱱᱮᱞ ᱫᱚ ᱱᱟᱦᱟᱜ ᱟᱵᱚ ᱛᱮᱦᱮᱧ ᱫᱚ ᱥᱮᱠᱮᱱᱰ ᱫᱤᱱ ᱠᱟᱱᱟ, ᱟᱨ ᱜᱟᱯᱟ ᱱᱟᱦᱟᱜ ᱯᱷᱟᱭᱱᱮᱞ ᱫᱚ ᱦᱩᱭᱩᱜᱼᱟ᱾ ᱟᱨ ᱛᱮᱦᱮᱧ ᱫᱚ 16/10/2025, ᱟᱨ ᱜᱟᱯᱟ ᱫᱚ ᱱᱟᱦᱟᱜ 17/10/2025, ᱜᱟᱯᱟ ᱱᱟᱦᱟᱜ ᱛᱟᱵᱚᱱ ᱯᱷᱟᱭᱱᱮᱞ ᱫᱚ ᱦᱩᱭᱩᱜᱼᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱢᱟᱫᱽᱫᱷᱚᱢ ᱛᱮ ᱟᱞᱮ ᱱᱚᱣᱟ ᱜᱨᱟᱣᱩᱱᱰ ᱨᱮᱭᱟᱜ ᱮᱱᱮᱡ ᱠᱚᱯᱮ ᱧᱮᱞᱮᱫ ᱛᱟᱵᱚᱱᱟ, ᱟᱨ ᱱᱤᱦᱟᱹᱛᱤ ᱯᱮ ᱥᱮᱴᱮᱨᱚᱜᱼᱟ᱾ ᱜᱟᱯᱟ ᱱᱮᱣᱛᱟ ᱛᱟᱦᱮᱱ ᱠᱟᱱᱟ᱾ ᱡᱩᱫᱤ ᱜᱚᱢᱠᱮ ᱛᱤᱠᱤᱱ ᱛᱮᱦᱮᱧ ᱜᱮ ᱱᱟᱦᱟᱜ ᱱᱚᱣᱟ ᱵᱷᱤᱰᱤᱭᱳ ᱠᱤᱱ ᱟᱲᱟᱜᱮᱜᱼᱟ, ᱮᱱᱠᱷᱟᱱ ᱱᱮᱣᱛᱟ ᱛᱟᱦᱮᱱ ᱠᱟᱱᱟ ᱜᱟᱯᱟ 17/10/2025 ᱦᱤᱞᱳᱜ ᱯᱷᱟᱭᱱᱮᱞ ᱧᱮᱞ ᱯᱮ ᱦᱤᱡᱩᱜ ᱛᱟᱵᱚᱱᱟ᱾ ᱟᱨ ᱥᱯᱮᱥᱟᱞ ᱞᱮᱠᱟᱛᱮ ᱜᱟᱯᱟ ᱱᱟᱦᱟᱜ ᱥᱩᱯᱟᱨ ᱜᱨᱩᱯ ᱟᱨᱦᱚᱸ ᱟᱴᱴᱤ ᱴᱤᱢ ᱞᱟᱹᱜᱤᱫ ᱮᱱᱮᱡ ᱛᱟᱦᱮᱱ ᱠᱟᱱᱟ᱾ ᱟᱴᱴᱤ ᱴᱤᱢ ᱤᱫᱤ ᱠᱟᱛᱮᱫ ᱢᱤᱫᱴᱟᱝ ᱥᱩᱯᱟᱨ ᱜᱨᱩᱯ ᱛᱟᱦᱮᱱ ᱠᱟᱱᱟ, ᱩᱱᱠᱩ ᱞᱟᱹᱜᱤᱫ ᱦᱚᱸ ᱯᱨᱟᱭᱤᱡᱽ ᱫᱚᱦᱚ ᱟᱠᱟᱱᱟ, ᱵᱮᱥ ᱯᱨᱟᱭᱤᱡᱽ ᱜᱮ᱾ ᱚᱵᱚᱥᱥᱚ ᱠᱟᱹᱥᱤ ᱠᱚ ᱫᱚᱦᱚ ᱟᱠᱟᱱᱟ, ᱵᱟᱨᱭᱟ ᱠᱟᱹᱥᱤ ᱠᱤᱱ ᱫᱚᱦᱚ ᱟᱠᱟᱱᱟ᱾ ᱛᱚ ᱟᱴᱴᱤ ᱴᱤᱢ ᱞᱟᱹᱜᱤᱫ, ᱟᱨ ᱡᱟᱦᱟᱸᱭ ᱠᱚ ᱡᱩᱫᱤ ᱧᱮᱞ ᱦᱤᱡᱩᱜ ᱨᱮᱭᱟᱜ ᱤᱱᱴᱟᱨᱮᱥᱴ ᱢᱮᱱᱟᱜ ᱛᱟᱵᱚᱱᱟ, ᱦᱤᱡᱩᱜ ᱢᱟ, ᱜᱟᱯᱟ ᱯᱷᱟᱭᱱᱮᱞ ᱠᱟᱱᱟ᱾